ᱟᱪᱪᱷᱟ, ᱚᱱᱟ ᱪᱷᱟᱰᱚ, ᱞᱟᱹᱭ ᱢᱮᱥᱮ ᱚᱠᱟᱨᱮ ᱛᱟᱠᱚ ᱚᱲᱟᱜ? ᱟᱨ ᱪᱮᱫ ᱛᱟᱭ ᱧᱩᱛᱩᱢ? ᱧᱩᱛᱩᱢ ᱫᱚ ᱞᱮᱫᱽᱨᱟ ᱞᱮᱫᱽᱨᱟ ᱠᱚ ᱦᱚᱦᱚᱣᱟᱭᱟ᱾ ᱚᱲᱟᱜ ᱠᱚᱫᱚ ᱵᱟᱹᱧ ᱵᱟᱲᱟᱭᱟ᱾ ᱢᱮᱱᱠᱷᱟᱱ ᱩᱱᱤ ᱫᱤᱱ ᱜᱮ ᱚᱱᱟ ᱵᱟᱣᱨᱟ ᱵᱩᱲᱦᱤ ᱦᱤᱡᱩᱜᱼᱟᱭ ᱢᱚᱭᱱᱣᱟᱨ᱾ ᱪᱮᱫᱟᱜ ᱥᱮ ᱞᱟᱡ ᱫᱟᱜ ᱩᱰᱩᱠ ᱜᱮᱭᱟ ᱥᱮ, ᱚᱱᱟ ᱠᱷᱟᱹᱛᱤᱨ ᱩᱱᱤ ᱫᱚ ᱥᱤᱧ ᱧᱤᱫᱟᱹ ᱮᱠᱥᱟᱨᱥᱟᱭᱤᱡ ᱟᱭ᱾ ᱢᱮᱱᱠᱷᱟᱱ ᱡᱚᱛᱚ ᱮᱠᱥᱟᱨᱥᱟᱭᱤᱡ ᱨᱮᱦᱚᱸ ᱞᱟᱡ ᱛᱟᱭ ᱢᱟ ᱤᱱᱠᱟᱹ ᱜᱤᱧ ᱧᱮᱞᱟ᱾ ᱚᱱᱟ ᱨᱟᱹᱜᱤ ᱛᱮ ᱢᱤᱫ ᱫᱤᱱ ᱰᱚᱵᱨᱚ ᱞᱟᱡ ᱤᱧ ᱦᱚᱦᱚ ᱟᱫᱮᱭᱟ ᱟᱨ ᱵᱟᱨ ᱡᱚᱠᱷᱟ ᱨᱩᱣᱟᱹ ᱛᱟᱭᱟ᱾ ᱤᱱ ᱦᱤᱞᱳᱜ ᱠᱷᱚᱱ ᱜᱮ ᱵᱨᱮᱠᱚᱯ ᱠᱮᱭᱟᱭ᱾ ᱟᱪᱪᱷᱟ, ᱦᱳᱭ, ᱴᱷᱤᱠ ᱜᱮᱭᱟ, ᱟᱞᱚᱢ ᱨᱟᱜᱟ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱦᱮᱞᱳ᱾ ᱢᱟ ᱛᱟᱨᱤ ᱢᱟ ᱛᱟᱨᱤ ᱜᱳ ᱵᱷᱟᱭ᱾ ᱱᱚᱜᱼᱚᱭ ᱱᱚᱝᱠᱟ, ᱱᱚᱜᱼᱚᱭ ᱱᱚᱣᱟ ᱠᱚᱨᱟᱣ ᱵᱤᱱ, ᱞᱚᱜᱚᱱ ᱧᱚᱜ ᱤᱭᱟᱹ ᱯᱷᱩᱨᱛᱤ ᱵᱩᱡᱷᱟᱹᱜᱼᱟ᱾ ᱱᱚᱜᱼᱚᱭ ᱱᱚᱣᱟ, ᱱᱚᱜᱼᱚᱭ ᱱᱚᱣᱟ᱾ ᱱᱚᱜᱼᱚᱭ ᱱᱚᱣᱟ? ᱦᱳᱭ, ᱱᱚᱜᱼᱚᱭ ᱱᱚᱣᱟ ᱱᱚᱝᱠᱟᱭ ᱵᱤᱱ, ᱯᱷᱩᱨᱛᱤ ᱧᱚᱜ ᱵᱩᱡᱷᱟᱹᱜᱼᱟ᱾ ᱱᱚᱜᱼᱚᱭ ᱱᱚᱝᱠᱟ? ᱦᱳᱭ, ᱦᱳᱭ᱾ ᱟᱨ ᱢᱤᱫᱴᱮᱱ ᱱᱚᱜᱼᱚᱭ ᱱᱚᱣᱟ ᱛᱮᱦᱚᱸ ᱠᱟᱹᱴᱤᱡ ᱯᱷᱩᱨᱛᱤ ᱧᱚᱜ ᱵᱩᱡᱷᱟᱹᱜᱼᱟ᱾ ᱱᱚᱜᱼᱚᱭ ᱱᱚᱣᱟ ᱛᱚ? ᱱᱚᱣᱟ᱾ ᱦᱳᱭ, ᱦᱳᱭ, ᱱᱚᱜᱼᱚᱭ ᱱᱚᱣᱟ, ᱱᱚᱜᱼᱚᱭ᱾ ᱟᱨᱦᱚᱸ ᱢᱤᱫᱴᱮᱱ ᱱᱚᱜᱼᱚᱭ ᱱᱚᱣᱟ, ᱱᱚᱜᱼᱚᱭ᱾ ᱱᱚᱣᱟ? ᱦᱳᱭ, ᱱᱚᱣᱟ ᱛᱮᱦᱚᱸ ᱯᱷᱩᱨᱛᱤ᱾ ᱢᱟᱱᱮ ᱠᱟᱛᱷᱟ ᱦᱩᱭᱩᱜ ᱠᱟᱱᱟ, ᱤᱧ ᱫᱚ ᱫᱤᱱ ᱜᱤᱧ ᱠᱚᱨᱟᱣᱟ ᱥᱮ᱾ ᱚ ᱦᱚᱸ᱾ ᱢᱟᱱᱮ ᱵᱟᱰᱟᱭ ᱪᱟᱵᱟ ᱠᱟᱜ ᱟᱹᱧ ᱚᱠᱟ ᱛᱮᱫᱚ ᱯᱷᱩᱨᱛᱤ ᱵᱩᱡᱷᱟᱹᱜᱼᱟ, ᱵᱩᱡᱷᱟᱹᱣ᱾ ᱛᱤᱥ ᱦᱚᱸ ᱵᱟᱹᱧ ᱧᱮᱞ ᱵᱟᱲᱟ ᱠᱟᱜ ᱵᱤᱱᱟ ᱱᱚᱛᱮ ᱨᱮ᱾ ᱟᱹᱵᱤᱱ ᱫᱚ ᱛᱮᱦᱮᱧ ᱜᱮᱵᱤᱱ ᱦᱤᱡᱩᱜ ᱠᱟᱱᱟ ᱥᱮ? ᱦᱳᱭ, ᱛᱮᱦᱮᱧ ᱜᱮᱞᱤᱧ ᱦᱤᱡᱩᱜ ᱠᱟᱱᱟ᱾ ᱛᱮᱦᱮᱧ ᱜᱮ ᱵᱟ? ᱦᱳᱭ᱾ ᱚ, ᱟᱯᱮ ᱫᱚ ᱟᱯᱮ ᱫᱚ ᱚᱠᱟ ᱠᱚᱨᱮ ᱯᱮ ᱛᱟᱦᱮᱱ ᱛᱮ? ᱟᱞᱮ ᱫᱚ ᱦᱟᱱᱛᱮ ᱢᱮᱥ ᱠᱚᱨᱮ ᱞᱮ ᱛᱟᱦᱮᱱ ᱜᱮᱭᱟ᱾ ᱚ, ᱠᱚᱞᱮᱡᱽ? ᱦᱳᱭ᱾ ᱠᱚᱞᱮᱡᱽ ᱠᱩᱲᱤ᱾ ᱠᱚᱞᱮᱡᱽ ᱮᱢ ᱵᱟ? ᱦᱳᱭ, ᱦᱳᱭ᱾ ᱟᱪᱪᱷᱟ, ᱟᱪᱪᱷᱟ, ᱠᱚᱞᱮᱡᱽ ᱨᱮ ᱴᱟᱭᱤᱢ ᱵᱟᱭ ᱧᱟᱢᱚᱜᱼᱟ ᱵᱟ ᱥᱮ? ᱵᱟᱭ ᱧᱟᱢᱚᱜᱼᱟ, ᱚᱸᱰᱮ ᱫᱚ ᱥᱚᱵ ᱵᱮᱲᱟ ᱯᱟᱲᱦᱟᱜ ᱟᱞᱮ ᱥᱚᱵ ᱵᱮᱲᱟ ᱯᱟᱲᱦᱟᱣ ᱥᱮ, ᱴᱟᱭᱤᱢ ᱵᱟᱭ ᱧᱟᱢᱚᱜᱼᱟ, ᱦᱳᱭ᱾ ᱱᱚᱝᱠᱟ ᱱᱚᱛᱮ ᱫᱤᱥᱚᱢ ᱥᱮᱫ ᱦᱮᱡ ᱯᱚᱨᱮ ᱟᱫᱚ ᱠᱟᱹᱴᱤᱡ ᱴᱟᱭᱤᱢ ᱠᱚ ᱧᱟᱢᱚᱜᱼᱟ ᱵᱟ? ᱦᱳᱭ, ᱱᱚᱛᱮ ᱨᱮᱫᱚ ᱴᱟᱭᱤᱢ ᱠᱚ ᱧᱟᱢᱚᱜᱼᱟ᱾ ᱟᱯᱮ ᱚᱠᱟ ᱟᱹᱛᱩ ᱛᱮ ᱟᱯᱮ ᱫᱚ? ᱟᱞᱮ ᱟᱹᱛᱩ? ᱦᱳᱭ᱾ ᱟᱞᱮ ᱟᱹᱛᱩ ᱫᱚ ᱦᱩᱭᱩᱜ ᱠᱟᱱᱟ ᱡᱟᱨᱟ ᱠᱚᱪᱟ᱾ ᱡᱟᱨᱟ ᱠᱚᱪᱟ ᱵᱟ? ᱟᱨ ᱟᱯᱮ ᱟᱹᱛᱩ ᱫᱚ ᱚᱠᱟᱨᱮ? ᱟᱞᱮ ᱟᱹᱛᱩ ᱵᱟ? ᱦᱳᱭ᱾ ᱟᱞᱮ ᱟᱹᱛᱩ ᱫᱚ ᱵᱚᱫᱟ ᱠᱚᱪᱟ᱾ ᱪᱮᱫ ᱛᱟᱢ ᱧᱩᱛᱩᱢ ᱛᱮ? ᱤᱧᱟᱹᱜ ᱧᱩᱛᱩᱢ? ᱦᱳᱭ᱾ ᱥᱳᱢᱵᱟᱨᱤ᱾ ᱥᱳᱢᱵᱟᱨᱤ ᱵᱟ? ᱦᱳᱭ᱾ ᱤᱧᱟᱹᱜ ᱢᱤᱫᱴᱮᱱ ᱥᱟᱸᱜᱟᱛ ᱠᱩᱲᱤ ᱛᱟᱦᱮᱸ ᱠᱟᱱᱟᱭ᱾ ᱦᱚᱸ᱾ ᱥᱳᱢᱵᱟᱨᱤ᱾ ᱚ ᱦᱚᱸ᱾ ᱥᱟᱸᱜᱟᱛ ᱠᱩᱲᱤ ᱵᱟᱹᱜᱤᱭᱟᱫᱤᱧᱟᱭ ᱵᱩᱡᱷᱟᱹᱣ᱾ ᱵᱟᱹᱜᱤᱭᱟᱫ ᱢᱮᱭᱟᱭ? ᱵᱟᱹᱜᱤᱭᱟᱫᱮ ᱫᱷᱳᱠᱟᱭ ᱮᱢᱟᱫᱤᱧᱟᱭ ᱵᱩᱡᱷᱟᱹᱣ᱾ ᱪᱮᱫ ᱛᱮ ᱟᱫᱚ ᱫᱷᱳᱠᱟ ᱠᱮᱫ ᱢᱮᱭᱟᱭ? ᱫᱷᱳᱠᱟ ᱠᱤᱫᱤᱧᱟᱭ ᱱᱚᱝᱠᱟ ᱜᱮ, ᱤᱭᱟᱹ ᱛᱮᱜᱮ, ᱨᱚᱲ ᱛᱮᱜᱮ᱾ ᱨᱚᱲ ᱛᱮᱫᱚ ᱠᱚ ᱫᱷᱳᱠᱟᱜ ᱜᱮᱭᱟ? ᱨᱚᱲ ᱛᱮ ᱢᱟᱱᱮ ᱱᱚᱣᱟ ᱠᱚᱲᱟᱢ ᱵᱷᱤᱛᱤᱨ ᱨᱮ ᱫᱷᱳᱠᱟ ᱠᱮᱫ ᱛᱤᱧᱟᱭ ᱵᱩᱡᱷᱟᱹᱣ᱾ ᱢᱟᱱᱮ ᱫᱷᱳᱠᱟ ᱮᱢ ᱠᱟᱛᱮ ᱡᱟᱶᱟᱭᱮᱱᱟᱭ, ᱤᱧ ᱠᱟᱛᱷᱟᱭ ᱮᱢᱟᱫᱤᱧ ᱛᱟᱦᱮᱸᱜ ᱟᱭ, ᱤᱧ ᱴᱷᱮᱱᱮ ᱡᱟᱶᱟᱭᱚᱜᱼᱟᱭ ᱢᱮᱱᱛᱮ᱾ ᱤᱧ ᱫᱚ ᱯᱟᱞᱮ ᱪᱮᱫ ᱴᱨᱚᱠ ᱠᱚᱛᱮ ᱫᱷᱳᱠᱟ ᱠᱮᱫ ᱢᱮᱭᱟ? ᱵᱟᱝᱟ, ᱵᱟᱝᱟ᱾ ᱫᱮ ᱦᱟᱸᱜ ᱟᱨ ᱱᱚᱜᱼᱚ ᱱᱚᱝᱠᱟᱱᱟᱜ ᱤᱧ ᱞᱟᱹᱭᱟᱵᱤᱱ ᱠᱟᱱᱟ, ᱱᱚᱝᱠᱟ ᱦᱟᱸᱜ, ᱱᱚᱜᱼᱚ ᱱᱚᱝᱠᱟ, ᱱᱚᱝᱠᱟ ᱞᱟᱹᱴᱩ᱾ ᱦᱮᱸ, ᱚᱱᱟ ᱠᱚᱫᱚ ᱤᱧ ᱫᱚ ᱵᱟᱝ ᱟᱹᱧ᱾ ᱪᱮᱫᱟᱜ? ᱚᱠᱟᱨᱮ ᱰᱟᱸᱰᱟ ᱠᱚᱢ ᱜᱚᱦᱚᱲ ᱦᱩᱡᱩᱲ ᱠᱟᱜ ᱛᱤᱧᱟ ᱱᱟᱦᱟᱜ, ᱤᱧ ᱫᱚ ᱚᱠᱟᱧ ᱵᱟᱲᱟᱭᱟ ᱚᱱᱟᱜᱤᱧ ᱠᱚᱨᱟᱣᱟ᱾ ᱟᱨ ᱱᱚᱣᱟ ᱦᱚᱸ ᱵᱮᱥ ᱜᱮᱭᱟ᱾ ᱤᱧ ᱫᱚ ᱚᱱᱟ ᱫᱚᱧ ᱵᱟᱝᱟ᱾ ᱵᱟᱭ ᱠᱩᱥᱤᱭᱟᱜ ᱛᱤᱧᱟᱹ᱾ ᱦᱟᱯᱮ ᱛᱚᱵᱮ ᱟᱨ ᱢᱤᱫᱴᱟᱝ ᱦᱟᱯᱮ᱾ ᱱᱚᱜᱼᱚ ᱱᱟ ᱯᱟᱹᱪᱷᱞᱟᱹ ᱥᱮᱫᱟᱜ ᱞᱟᱝ ᱠᱚᱨᱟᱣᱟ, ᱯᱟᱹᱪᱷᱞᱟᱹ ᱥᱮᱫᱟᱜ᱾ ᱚᱠᱟ ᱯᱟᱹᱪᱷᱞᱟᱹ ᱥᱮᱫᱟᱜ? ᱦᱮᱸ? ᱪᱮᱫ ᱞᱮᱠᱟ ᱚᱱᱟ ᱫᱚ? ᱱᱚᱛᱮ ᱛᱮ, ᱱᱟᱛᱮ ᱛᱮ, ᱱᱚᱝᱠᱟ, ᱱᱚᱝᱠᱟ᱾ ᱦᱮᱸ, ᱚᱱᱟ ᱫᱚᱢ ᱮᱱᱮᱡ ᱠᱟᱱ ᱞᱮᱠᱟ ᱧᱮᱞᱚᱜ ᱠᱟᱱᱟ᱾ ᱮᱱᱮᱡ ᱮ ᱫᱚᱥᱟᱜ ᱛᱤᱧᱟᱹ᱾ ᱮᱱᱮᱡ ᱠᱟᱱ ᱞᱮᱠᱟᱧ ᱧᱮᱞᱚᱜ ᱠᱟᱱᱟ ᱵᱟ? ᱟᱫᱚ? ᱟᱪᱪᱷᱟ, ᱴᱷᱤᱠ ᱜᱮᱭᱟ᱾ ᱪᱮᱫ ᱤᱧ ᱞᱟᱹᱭ ᱛᱟᱦᱮᱸᱜᱼᱟ ᱢᱟᱥᱮ? ᱪᱮᱫ ᱮᱢ? ᱱᱚᱢᱵᱚᱨ ᱤᱢᱟᱹᱧ ᱢᱮ᱾ ᱱᱚᱢᱵᱚᱨᱮᱢ ᱦᱟᱛᱟᱣᱟ ᱵᱟ? ᱦᱳᱭ, ᱱᱚᱢᱵᱚᱨ ᱤᱢᱟᱹᱧ ᱢᱮ, ᱤᱱᱟᱹ ᱠᱷᱟᱱ ᱫᱚ, ᱦᱮᱸ᱾ ᱦᱚᱸ᱾ ᱢᱟᱱᱮ ᱱᱚᱰᱮ ᱫᱤᱱ ᱦᱤᱞᱳᱜ ᱞᱟᱝ ᱦᱤᱡᱩᱜᱼᱟ, ᱦᱮᱸ᱾ ᱦᱚᱸ᱾ ᱢᱟᱱᱮ ᱦᱚᱲᱢᱚ ᱵᱮᱥ ᱛᱟᱦᱮᱱᱟ, ᱮᱠᱥᱟᱨᱥᱟᱭᱤᱡᱽ ᱢᱮ᱾ ᱵᱮᱥ ᱛᱟᱦᱮᱱᱟ᱾ ᱦᱳᱭ, ᱵᱮᱥ ᱛᱟᱦᱮᱱᱟ᱾ ᱱᱚᱰᱮ ᱟᱨᱦᱚᱸ ᱮᱴᱟᱜ ᱠᱚ ᱦᱚᱸᱠᱚ ᱮᱠᱥᱟᱨᱥᱟᱭᱤᱡᱟ, ᱡᱟᱭᱜᱟ ᱵᱟᱝ ᱧᱟᱢᱚᱜᱼᱟ᱾ ᱱᱚᱣᱟ ᱯᱩᱲᱤᱭᱟᱹ ᱫᱚᱠᱚ ᱯᱮᱨᱮᱡ ᱪᱟᱵᱟᱭᱟ, ᱵᱩᱡᱷᱟᱹᱣ? ᱦᱚᱸ᱾ ᱦᱳᱭ, ᱚᱱᱟ ᱠᱷᱟᱹᱛᱤᱨ ᱱᱚᱢᱵᱚᱨᱮᱢ ᱤᱢᱟᱹᱧ ᱠᱷᱟᱱ ᱤᱧ ᱡᱟᱭᱜᱟᱧ ᱫᱚᱦᱚ ᱦᱟᱛᱟᱲ ᱟᱢᱟ, ᱵᱩᱡᱷᱟᱹᱣ? ᱚᱱᱮ ᱡᱟᱦᱟᱸ ᱞᱮᱠᱟ ᱩᱱᱫᱤᱱ ᱡᱟᱛᱨᱟ ᱧᱮᱞ ᱵᱟᱠᱚ ᱪᱟᱞᱟᱜᱼᱟ, ᱢᱩᱥᱞᱟᱹ ᱠᱚ ᱟᱴᱮᱫ ᱵᱚᱨᱟᱫ ᱠᱟᱜᱼᱟ᱾ ᱦᱚᱸ, ᱦᱚᱸ᱾ ᱚᱱᱠᱟ ᱜᱮ ᱱᱚᱰᱮ ᱦᱟᱸᱜ ᱤᱧ ᱨᱮᱰᱤ ᱦᱟᱛᱟᱲ ᱠᱟᱜᱼᱟ ᱡᱟᱭᱜᱟ, ᱵᱩᱡᱷᱟᱹᱣ? ᱟᱢᱮᱢ ᱦᱤᱡᱩᱜᱼᱟ, ᱯᱩᱨᱟᱹ ᱟᱢᱟᱜ ᱡᱟᱭᱜᱟ ᱨᱮᱢ ᱮᱠᱥᱟᱨᱥᱟᱭᱤᱡᱟ, ᱤᱧ ᱤᱧᱟᱹᱜ ᱡᱟᱭᱜᱟ ᱨᱮ, ᱵᱩᱡᱷᱟᱹᱣ? ᱟᱨ ᱵᱟᱠᱷᱟᱡ ᱫᱚ ᱵᱟᱢ ᱧᱟᱢᱟ, ᱨᱩᱣᱟᱹᱲ ᱡᱚᱝᱟᱜ ᱟᱢ, ᱵᱩᱡᱷᱟᱹᱣ᱾ ᱵᱟᱭ ᱧᱟᱢᱟ᱾ ᱵᱟᱭ ᱧᱟᱢᱟ᱾ ᱵᱩᱡᱷᱟᱹᱣ, ᱫᱮ, ᱫᱮ ᱛᱟᱢ᱾ ᱦᱳᱭ ᱛᱚᱵᱮ, ᱦᱳᱭ, ᱢᱟ, ᱦᱳᱭ, ᱱᱚᱢᱵᱚᱨ ᱰᱟᱭᱮᱞ ᱢᱮ᱾ ᱦᱳᱭ, ᱰᱟᱭᱮᱞ ᱤᱧ ᱦᱟᱯᱮ᱾ ᱪᱮᱫ ᱢᱟᱥᱮᱧ ᱞᱟᱹᱭᱮᱜᱼᱟ? ᱦᱮᱸ᱾ ᱛᱮᱦᱮᱧ ᱫᱚ ᱤᱱᱠᱟᱹ ᱫᱷᱟᱨᱟ ᱜᱮ ᱦᱮᱱᱟᱜ᱾ ᱤᱱᱠᱟᱹ ᱫᱷᱟᱨᱟ ᱜᱮ? ᱦᱳᱭ, ᱤᱧ ᱦᱚᱸ ᱞᱟᱸᱜᱟ ᱪᱟᱵᱟᱭᱮᱱᱟᱹᱧ ᱟᱨ ᱴᱟᱭᱤᱢ ᱦᱚᱸ ᱠᱚᱢ ᱧᱚᱜ ᱜᱮᱛᱤᱧ ᱛᱟᱦᱮᱸ ᱞᱮᱱᱟ᱾ ᱯᱩᱨᱟᱹᱢ ᱞᱟᱸᱜᱟ ᱪᱟᱵᱟᱭᱮᱱᱟ? ᱦᱳᱭ᱾ ᱤᱥ, ᱵᱟᱯ ᱨᱮ, ᱞᱟᱸᱜᱟ ᱩᱛᱟᱹᱨ ᱮᱱᱟᱢ ᱵᱟ᱾ ᱦᱳᱭ᱾ ᱴᱟᱭᱤᱢ ᱦᱚᱸᱛᱤᱧ ᱠᱚᱢ ᱜᱮ ᱛᱟᱦᱮᱸ ᱞᱮᱱᱟ ᱥᱮ, ᱟᱫᱚ᱾ ᱟᱨ ᱜᱟᱯᱟ ᱰᱷᱮᱨ ᱧᱚᱜ ᱴᱟᱭᱤᱢ ᱟᱹᱜᱩ ᱠᱟᱛᱮ ᱦᱤᱡᱩᱜ ᱢᱮ, ᱵᱩᱡᱷᱟᱹᱣ᱾ ᱦᱳᱭ ᱛᱚᱵᱮ᱾ ᱰᱷᱮᱨ ᱧᱚᱜ᱾ ᱦᱳᱭ ᱢᱟ, ᱦᱮᱸ? ᱦᱚᱸ, ᱴᱷᱤᱠ ᱜᱮᱭᱟ᱾ ᱱᱟᱥᱮᱱᱟᱜ ᱤᱧ ᱫᱩᱲᱩᱵ ᱧᱚᱜᱟᱜ ᱛᱟᱢ ᱜᱮ, ᱟᱞᱚᱢ ᱟᱹᱲᱤᱥᱚᱜᱼᱟ᱾ ᱦᱳᱭ, ᱱᱟᱥᱮᱱᱟᱜ᱾ ᱵᱟᱯᱟ ᱜᱟᱹᱰᱤ᱾ ᱟᱫᱚ ᱟᱢᱟᱜ ᱜᱟᱹᱰᱤ ᱜᱮ ᱵᱟ? ᱦᱳᱭ, ᱤᱧᱟᱹᱜ ᱜᱮ᱾ ᱠᱚᱰᱟ ᱜᱟᱹᱰᱤ ᱛᱟᱢ ᱵᱟ? ᱦᱚᱨᱮᱱ ᱫᱚ ᱚᱠᱟ ᱛᱟᱢ ᱱᱚᱰᱮ? ᱦᱳᱭ, ᱱᱚᱜᱼᱚᱭ ᱱᱚᱰᱮ᱾ ᱵᱟᱝ ᱥᱟᱰᱮ ᱠᱟᱱ ᱫᱚ? ᱟᱫᱚ ᱠᱟᱹᱴᱷᱤ ᱵᱟᱢ ᱚᱱ ᱟᱠᱟᱫ ᱫᱚ? ᱚ, ᱠᱟᱹᱴᱷᱤ ᱚᱱ ᱦᱩᱭᱩᱜᱼᱟ ᱵᱟ? ᱦᱳᱭ᱾ ᱮ ᱵᱟᱵᱟ, ᱟᱹᱰᱤ ᱠᱚᱲᱟ ᱥᱟᱰᱮ ᱠᱟᱱᱟ᱾ ᱦᱳ᱾ ᱢᱟ, ᱟᱢ ᱯᱟᱹᱨᱤ ᱫᱩᱲᱩᱵ ᱢᱮ᱾ ᱯᱟᱹᱪᱷᱞᱟᱹ ᱨᱮ ᱠᱟᱹᱴᱤᱡ ᱤᱧ ᱫᱩᱲᱩᱵ ᱵᱤᱰᱟᱹᱜᱼᱟ᱾ ᱯᱟᱹᱪᱷᱞᱟᱹ ᱨᱮ ᱡᱩᱫᱤ ᱧᱩᱨ ᱢᱮᱭᱟ? ᱦᱳᱭ, ᱟᱨ ᱢᱤᱫ ᱫᱤᱱ ᱦᱟᱸᱜ ᱚᱠᱛᱚ ᱢᱮᱱᱟᱜ ᱜᱮᱭᱟ ᱵᱟ? ᱦᱳᱭ, ᱦᱳᱭ᱾ ᱟᱢ ᱢᱤᱫ ᱫᱷᱟᱣ ᱤᱧ ᱦᱟᱸᱜ ᱤᱧ ᱞᱟᱫᱮ ᱢᱮᱭᱟ, ᱤᱧ ᱢᱤᱫ ᱫᱷᱟᱣ ᱞᱟᱫᱮᱧ ᱢᱮ, ᱦᱳᱭ᱾ ᱦᱳᱭ᱾ ᱦᱳᱭ ᱛᱚᱵᱮ᱾ ᱭᱟ, ᱱᱩᱭ ᱠᱩᱲᱤ ᱫᱚ ᱮᱲᱮ ᱩᱛᱟᱹᱨ ᱠᱤᱫᱤᱧᱟᱭ ᱥᱮ ᱪᱮᱫ? ᱢᱩᱥᱠᱤᱞ ᱪᱟᱵᱟᱭᱮᱱᱟᱹᱧ᱾ ᱢᱟᱥᱮ, ᱢᱚᱱᱮ ᱢᱚᱱᱮᱛᱮ ᱟᱹᱰᱤ ᱡᱳᱨᱤᱧ ᱨᱟᱹᱥᱠᱟᱹᱜ ᱠᱟᱱ ᱛᱟᱦᱮᱸᱜᱼᱟ᱾ ᱵᱟᱯ ᱨᱮ, ᱠᱩᱲᱤᱧ ᱯᱚᱴᱟᱣ ᱠᱟᱣᱱᱟ᱾ ᱢᱮᱱᱠᱷᱟᱱ ᱢᱟ ᱱᱚᱰᱮ ᱛᱟᱺᱜᱤ ᱦᱚᱪᱚ ᱠᱟᱹᱫᱤᱧᱟ, ᱯᱷᱳᱱ ᱛᱮ ᱞᱟᱹᱭ ᱟᱹᱫᱤᱧᱟᱭ ᱥᱮᱱᱚᱜ ᱠᱟᱹᱱᱟᱹᱧ᱾ ᱟᱫᱚ ᱟᱡ ᱢᱟ ᱥᱠᱩᱴᱤ ᱢᱮᱱᱟᱜ ᱛᱟᱭᱟ, ᱯᱷᱟᱭ ᱢᱟᱹᱨᱤ ᱥᱮᱴᱮᱨᱚᱜᱼᱟᱭ᱾ ᱢᱮᱱᱠᱷᱟᱱ ᱩᱠᱩᱨᱤᱡ, ᱩᱠᱩᱨᱤᱡ ᱱᱤᱛᱚᱜ ᱫᱷᱟᱹᱵᱤᱡ ᱵᱟᱹᱱᱩᱜ ᱛᱟᱭᱟ ᱫᱮᱠᱷᱟ᱾ ᱦᱟᱹᱭᱥ, ᱵᱟᱹᱧ ᱯᱚᱥᱚᱱ ᱠᱟᱣᱫᱮᱭᱟ᱾ ᱦᱟᱯᱮ, ᱟᱨ ᱠᱟᱹᱴᱤᱡ ᱤᱧ ᱛᱟᱺᱜᱤ ᱞᱮᱜᱮ, ᱪᱮᱫ ᱪᱤᱠᱟᱹᱜ ᱠᱟᱱᱟ ᱫᱮᱠᱷᱤ᱾ ᱚᱠᱟ ᱦᱚᱨ ᱛᱮ ᱦᱤᱡᱩᱜ ᱠᱟᱱᱟᱭ? ᱮ ᱵᱟᱯᱨᱮ, ᱥᱳᱢᱵᱟᱨᱮᱢ ᱥᱮᱴᱮᱨ ᱩᱛᱟᱹᱨ ᱮᱱᱟ ᱵᱟ? ᱦᱳᱭ, ᱥᱮᱴᱮᱨ ᱮᱱᱟ᱾ ᱟᱢ ᱫᱚ ᱱᱚᱛᱮ ᱛᱮᱢ ᱦᱮᱡ ᱮᱱᱟ? ᱦᱳᱭ, ᱱᱚᱝᱠᱟ ᱛᱤᱧ ᱦᱮᱡ ᱮᱱᱟ, ᱱᱚᱣᱟ ᱫᱚ ᱥᱚᱨᱴᱠᱟᱴ ᱨᱳᱰ᱾ ᱚ ᱦᱚᱸ, ᱤᱧ ᱫᱚ ᱱᱟᱣᱟᱧ ᱠᱚᱭᱚᱜᱮᱜᱼᱟ, ᱱᱟᱣᱟ ᱛᱮᱢ ᱦᱮᱡ ᱵᱟᱲᱟᱜ ᱫᱚ ᱩᱱᱫᱤᱱ, ᱵᱩᱡᱷᱟᱹᱣ᱾ ᱱᱟᱣᱟ ᱦᱚᱨᱤᱧ ᱠᱚᱭᱚᱜᱮᱜᱼᱟ, ᱚᱱᱟ ᱠᱷᱟᱹᱛᱤᱨ ᱤᱧ ᱚᱠᱟᱭᱮᱱᱟᱭ? ᱮᱲᱮ ᱠᱤᱫᱤᱧᱟᱭ ᱥᱮ ᱪᱮᱛᱟ? ᱵᱟᱝᱟ, ᱟᱢ ᱫᱚ ᱪᱮᱫᱟᱜ ᱤᱧ ᱮᱲᱮ ᱢᱮᱭᱟ, ᱞᱟᱹᱭ ᱢᱮᱥᱮ? ᱢᱟᱱᱮ, ᱯᱟᱹᱛᱭᱟᱹᱣ ᱢᱮᱱᱟᱜ ᱛᱟᱢ ᱜᱮᱭᱟ᱾ ᱟᱫᱚ? ᱯᱩᱨᱟᱹ ᱤᱧ ᱪᱮᱛᱟᱱ ᱨᱮ ᱵᱟᱥᱮ? ᱚᱱᱟ ᱠᱷᱟᱹᱛᱤᱨᱮᱢ ᱦᱮᱡ ᱩᱛᱟᱹᱨ ᱟᱠᱟᱱᱟ᱾ ᱟᱫᱚ? ᱱᱟᱯᱟᱭᱮᱱᱟ᱾ ᱦᱮᱡ ᱟᱠᱟᱱᱟᱢ, ᱟᱫᱚᱢ ᱵᱟᱲᱟᱭ ᱜᱮᱭᱟ, ᱠᱚᱲᱟᱣᱟᱜ ᱢᱚᱱᱮ ᱢᱟ ᱠᱷᱟᱹᱞᱤ ᱪᱮᱦᱮᱞ ᱪᱮᱯᱮᱞᱚᱜᱼᱟ ᱥᱟᱹᱨᱤ, ᱢᱟᱱᱮ ᱥᱟᱨᱟ ᱜᱷᱟᱹᱲᱤ᱾ ᱦᱚᱸ᱾ ᱦᱳᱭ᱾ ᱟᱫᱚ ᱚᱱᱟ ᱪᱮᱫ ᱤᱧ ᱞᱟᱹᱭᱮᱜᱼᱟ, ᱦᱮᱸ? ᱪᱮᱫ ᱤᱧ ᱞᱟᱹᱭᱮᱜᱼᱟ, ᱟᱫᱚᱢ ᱵᱩᱡᱷᱟᱹᱣ ᱫᱟᱲᱮᱭᱟᱜ ᱠᱟᱱ ᱜᱮᱭᱟ᱾ ᱪᱮᱫ ᱤᱧ ᱞᱟᱹᱭᱟ ᱢᱟᱥᱮ? ᱵᱩᱡᱷᱟᱹᱣ ᱫᱟᱲᱮᱭᱟᱜ ᱠᱟᱱ ᱜᱮᱭᱟ ᱥᱮ? ᱵᱩᱡᱷᱟᱹᱣ ᱫᱟᱲᱮᱭᱟᱜ ᱠᱟᱱ ᱜᱮᱭᱟ, ᱟᱫᱚ ᱟᱞᱚᱢ ᱵᱤᱞᱚᱢᱟ ᱵᱩᱡᱷᱟᱹᱣ᱾ ᱵᱤᱞᱚᱢ ᱤᱧ ᱫᱩᱧ ᱞᱚᱜᱚᱱ ᱪᱟᱵᱟ ᱟᱠᱟᱱᱟ᱾ ᱚᱱᱟ ᱢᱟᱧ ᱵᱩᱡᱷᱟᱹᱣᱟ ᱡᱮ ᱞᱚᱜᱚᱱ ᱪᱟᱵᱟ ᱟᱠᱟᱱᱟ᱾ ᱦᱳᱭ᱾ ᱢᱮᱱᱠᱷᱟᱱ ᱱᱤᱱᱟᱹᱜ ᱠᱚᱢ ᱫᱤᱱ ᱵᱷᱤᱛᱤᱨ ᱨᱮ ᱟᱞᱟᱝ ᱵᱮᱥ ᱪᱮᱦᱨᱟ ᱵᱟᱞᱟᱝ ᱪᱤᱠᱷᱱᱟᱹᱯ ᱟᱠᱟᱱᱟ᱾ ᱛᱟᱯᱚᱨᱮ ᱪᱤᱠᱷᱱᱟᱹᱯ ᱫᱚᱨᱠᱟᱨ ᱵᱮᱥ ᱴᱷᱤᱠ, ᱥᱮ ᱪᱮᱫ? ᱵᱮᱥ ᱴᱷᱤᱠ ᱪᱤᱠᱷᱱᱟᱹᱯ ᱫᱚᱨᱠᱟᱨ᱾ ᱵᱷᱟᱹᱜᱤ ᱧᱚᱜ ᱵᱟ? ᱵᱮᱥ ᱴᱷᱤᱠ ᱨᱚᱯᱚᱲ ᱜᱚᱴᱟ ᱡᱷᱚᱛᱚᱱᱟᱜ ᱵᱟᱰᱟᱭ ᱫᱚᱨᱠᱟᱨ ᱵᱟ? ᱦᱳᱭ᱾ ᱤᱱᱟᱹ ᱯᱚᱨᱮ ᱤᱧ ᱚᱠᱟᱨᱮ ᱱᱮᱰᱟ ᱟᱢᱟ᱾ ᱟᱨ ᱱᱚᱣᱟ ᱫᱚ ᱧᱮᱞ ᱢᱮᱥᱮ, ᱯᱷᱟᱸᱠᱟ ᱯᱷᱟᱸᱠᱟ ᱡᱟᱭᱜᱟ ᱠᱟᱱᱟ᱾ ᱱᱚᱣᱟ ᱡᱟᱭᱜᱟᱴᱟ ᱵᱟᱢ ᱠᱩᱥᱤᱭᱟᱜ? ᱡᱟᱭᱜᱟ ᱦᱚᱸ ᱵᱟᱹᱧ ᱠᱩᱥᱤᱭᱟᱜ ᱠᱟᱱᱟ᱾ ᱱᱚᱸᱰᱮ ᱫᱚᱠᱚ ᱵᱷᱟᱭᱨᱟᱞ ᱞᱟᱝᱟ ᱥᱤᱫᱷᱟᱹ ᱵᱟᱥᱮ᱾ ᱟᱫᱚ ᱥᱤᱫᱷᱟᱹ ᱵᱷᱟᱭᱨᱟᱞ᱾ ᱩᱱᱠᱩ ᱰᱟᱹᱝᱨᱤ ᱜᱩᱯᱤ ᱠᱚ ᱡᱩᱫᱤ ᱠᱚ ᱯᱟᱲᱟᱣ ᱞᱟᱝᱟ, ᱢᱳᱵᱟᱭᱤᱞ ᱫᱮᱠᱷᱟᱣ ᱠᱟᱛᱮ ᱠᱚ ᱦᱤᱡᱩᱜᱼᱟ, ᱥᱤᱫᱷᱟᱹ ᱵᱷᱟᱭᱨᱟᱞ᱾ ᱦᱚᱸ᱾ ᱚᱱᱟ ᱠᱷᱟᱹᱛᱤᱨ ᱤᱧ ᱫᱩᱧ ᱞᱟᱹᱭᱟᱢ ᱠᱟᱱᱟ, ᱵᱮᱥ ᱧᱚᱜ ᱡᱟᱭᱜᱟ ᱢᱤᱫᱴᱤᱡ ᱤᱧ ᱧᱮᱞ ᱠᱟᱜ ᱟᱹᱧ᱾ ᱦᱮᱸ᱾ ᱟᱫᱚ ᱚᱸᱰᱮ ᱚᱠᱟ ᱱᱮᱰᱟ ᱟᱢᱟ᱾ ᱦᱮᱸ, ᱚᱸᱰᱮ ᱞᱟᱝ ᱥᱮᱱᱚᱜᱼᱟ᱾ ᱚᱸᱰᱮ ᱞᱟᱝ ᱥᱮᱱᱚᱜᱼᱟ᱾ ᱚᱸᱰᱮ ᱫᱚ ᱪᱤᱞᱤ ᱦᱚᱸ ᱵᱟᱠᱚ ᱰᱤᱥᱴᱟᱨᱵ ᱚᱸᱰᱮ ᱫᱚ ᱪᱤᱞᱤ ᱦᱚᱸ ᱰᱤᱥᱴᱟᱨᱵ ᱦᱚᱲ ᱵᱷᱟᱭᱨᱟᱞ ᱵᱟᱞᱟ ᱦᱚᱸ ᱵᱟᱠᱚ ᱵᱷᱟᱭᱨᱟᱞ ᱞᱟᱝᱟ ᱚᱠᱚᱭ ᱦᱚᱸ᱾ ᱮ ᱵᱟᱯᱟ᱾ ᱚᱱᱟᱜᱤᱧ ᱞᱟᱹᱭᱮᱫ, ᱤᱱᱟᱹ ᱦᱤᱞᱳᱜ ᱥᱮᱴᱮᱨᱚᱜ ᱢᱮ᱾ ᱦᱮᱸ᱾ ᱟᱫᱚ ᱟᱢ ᱚᱠᱟ ᱟᱨ ᱱᱚᱰᱮ ᱫᱚ ᱠᱷᱟᱹᱞᱤ ᱱᱚᱝᱠᱟ ᱧᱮᱯᱮᱞᱚᱜ ᱜᱮᱢ ᱦᱮᱡ ᱞᱮᱱᱟ? ᱦᱳᱭ, ᱱᱚᱰᱮ ᱫᱚ ᱧᱮᱯᱮᱞᱚᱜ ᱜᱮ᱾ ᱥᱟᱲᱟ, ᱤᱧ ᱠᱷᱟᱹᱞᱤ, ᱢᱟᱱᱮ, ᱤᱧ ᱫᱚ ᱨᱮᱰᱤ ᱵᱚᱨᱟ ᱠᱟᱛᱮᱧ ᱦᱮᱡ ᱞᱮᱱᱟ, ᱵᱩᱡᱷᱟᱹᱣ᱾ ᱤᱧ ᱞᱟᱹᱭ, ᱤᱧ ᱡᱟᱦᱟᱱᱟᱜ ᱜᱮ ᱦᱟᱸᱜ ᱛᱮᱦᱮᱧ ᱫᱚ ᱪᱤᱠᱟᱹ ᱦᱩᱭᱩᱜ ᱜᱮᱭᱟ, ᱵᱩᱡᱷᱟᱹᱣ᱾ ᱩᱨᱜᱩᱢ ᱧᱚᱜ ᱦᱩᱭᱩᱜᱼᱟ, ᱤᱧ ᱵᱷᱟᱹᱵᱤᱭᱮᱫᱼᱟ᱾ ᱦᱳᱭ, ᱱᱚᱰᱮ ᱫᱚ ᱟᱫᱚ ᱵᱟᱝ ᱜᱟᱱᱚᱜ ᱵᱟᱭ ᱜᱟᱱᱚᱜ ᱠᱟᱱᱟ, ᱟᱫᱚ ᱪᱮᱫ ᱮᱢ ᱪᱤᱠᱟᱹᱭᱟ? ᱵᱷᱟᱭᱨᱟᱞ ᱵᱚᱛᱚᱨ ᱦᱚᱸ ᱵᱩᱡᱷᱟᱹᱜ ᱠᱟᱱᱟ ᱵᱟᱥᱮ᱾ ᱴᱷᱤᱠ ᱜᱮᱭᱟ, ᱟᱢᱟᱜ ᱠᱟᱛᱷᱟᱧ ᱫᱚᱦᱚᱭᱮᱫᱼᱟ, ᱵᱩᱡᱷᱟᱹᱣ᱾ ᱟᱨ ᱡᱟᱦᱟᱸ ᱛᱤᱥᱮᱢ ᱞᱟᱹᱭᱟ, ᱮᱱ ᱦᱤᱞᱳᱜ ᱤᱧ ᱥᱮᱴᱮᱨᱚᱜᱼᱟ᱾ ᱢᱟᱱᱮ, ᱟᱢᱮᱢ ᱥᱮᱴᱮᱨ ᱩᱛᱟᱹᱨ ᱮᱱᱟ ᱥᱮ, ᱟᱢ ᱪᱮᱛᱟᱱ ᱨᱮ ᱯᱟᱹᱛᱭᱟᱹᱣ ᱦᱮᱡ ᱟᱹᱫᱤᱧᱟ᱾ ᱢᱟᱱᱮ, ᱟᱢ ᱥᱟᱹᱨᱤ ᱜᱮ ᱟᱢᱮᱢ ᱠᱩᱥᱤ ᱩᱛᱟᱹᱨᱟᱹᱧ ᱠᱟᱱ ᱜᱮᱭᱟ᱾ ᱥᱟᱹᱨᱤ ᱜᱤᱧ ᱠᱩᱥᱤᱭᱟᱢ ᱠᱟᱱ ᱠᱷᱟᱹᱛᱤᱨ ᱜᱮᱛᱚᱧ ᱥᱮᱴᱮᱨ ᱟᱠᱟᱱᱟ ᱱᱚᱰᱮ᱾ ᱟᱪᱪᱷᱟ, ᱴᱷᱤᱠ ᱜᱮᱭᱟ, ᱛᱚᱵᱮ ᱵᱟᱞᱟᱝ ᱵᱤᱞᱚᱢᱟ, ᱵᱩᱡᱷᱟᱹᱣ? ᱦᱳᱭ᱾ ᱟᱨ ᱪᱮᱫ ᱦᱚᱸ ᱵᱟᱝ ᱜᱟᱱᱚᱜᱼᱟ, ᱪᱮᱫᱟᱜ ᱵᱮᱠᱟᱨ ᱞᱟᱝ ᱠᱟᱛᱷᱟ? ᱤᱱ ᱦᱤᱞᱳᱜ ᱩᱛᱟᱹᱨ ᱡᱚᱛᱚᱱᱟᱜ ᱞᱟᱝ ᱪᱤᱠᱟᱹᱭᱟ, ᱦᱮᱸ? ᱡᱚᱛᱚᱱᱟᱜ᱾ ᱟᱨ ᱟᱢ ᱥᱮᱴᱮᱨ ᱥᱚᱸᱜᱮ ᱦᱟᱸᱜ ᱯᱷᱳᱱᱟᱹᱧ ᱢᱮ, ᱦᱮᱸ? ᱱᱤᱦᱟᱹᱛᱤᱧ ᱯᱷᱳᱱᱟᱢᱟ ᱱᱟᱦᱟᱜ᱾ ᱦᱳᱭ, ᱛᱚᱵᱮ ᱟᱫᱚ ᱪᱮᱫ? ᱵᱟᱢ ᱢᱚᱱᱮᱭᱮᱫ ᱜᱮ? ᱵᱟᱝᱟ᱾ ᱵᱟᱯᱟ᱾ ᱦᱳᱭ, ᱛᱚᱵᱮ ᱢᱟ᱾ ᱦᱳᱭ, ᱢᱟ ᱛᱚᱵᱮ, ᱦᱮᱸ᱾ ᱵᱟᱭ ᱵᱟᱭ᱾ ᱵᱟᱭ ᱵᱟᱭ᱾ ᱜᱟᱱᱚᱜᱼᱟ, ᱜᱟᱱᱚᱜᱼᱟᱭ, ᱠᱩᱥᱤ ᱠᱟᱣᱫᱤᱧᱟᱭ᱾ ᱤᱧ ᱦᱚᱧ ᱠᱩᱥᱤ ᱠᱟᱣᱫᱮᱭᱟ᱾ ᱦᱟᱯᱮ, ᱱᱮᱰᱟᱧ ᱜᱮ ᱚᱸᱰᱮ ᱩᱛᱟᱹᱨᱤᱧ ᱧᱮᱯᱮᱞᱟ, ᱴᱷᱤᱠ᱾ ᱱᱚᱰᱮ, ᱚᱠᱟ ᱥᱮᱫ ᱮᱢ ᱤᱫᱤᱧ ᱠᱟᱱᱟ? ᱚᱠᱟ ᱥᱮᱫ? ᱱᱚᱰᱮ? ᱮ ᱵᱟᱯ ᱨᱮ, ᱱᱚᱣᱟ ᱡᱟᱭᱜᱟ ᱵᱟ? ᱦᱳᱭ, ᱱᱚᱣᱟ ᱡᱟᱭᱜᱟ ᱜᱮ᱾ ᱮ ᱦᱮ, ᱢᱟᱱᱮ ᱱᱚᱰᱮ ᱫᱚ ᱪᱤᱞᱤ ᱦᱚᱸ ᱵᱟᱠᱚ ᱦᱤᱡᱩᱜᱼᱟ? ᱪᱤᱞᱤ ᱦᱚᱸ ᱵᱟᱠᱚ ᱦᱤᱡᱩᱜᱼᱟ᱾ ᱢᱟᱱᱮ ᱱᱚᱝᱠᱟ ᱜᱮ ᱦᱟᱱᱠᱟ ᱛᱮ ᱜᱚᱴᱟ ᱞᱟᱴᱟ ᱵᱟᱥᱮ? ᱜᱚᱴᱟ ᱞᱟᱴᱟ᱾ ᱢᱟᱱᱮ ᱱᱚᱰᱮ ᱫᱚ ᱰᱤᱥᱴᱟᱵ ᱨᱮᱱᱟᱜ ᱜᱮ ᱵᱟᱹᱱᱩᱜᱼᱟ᱾ ᱵᱟᱹᱪᱩᱜᱼᱟ ᱯᱟᱨᱟ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨᱤᱧ ᱞᱟᱹᱭᱮᱜᱼᱟ, ᱚᱠᱟ ᱡᱟᱭᱜᱟᱭ ᱤᱫᱤᱭᱤᱧᱟᱭ ᱢᱟ᱾ ᱤᱧᱤᱧ ᱞᱟᱹᱭᱮᱜᱼᱟ, ᱛᱷᱩᱝᱜᱽᱞᱤ ᱧᱚᱜ ᱜᱮᱭᱟᱢ᱾ ᱵᱟᱝᱟ, ᱩᱰᱤᱢ ᱪᱟᱞᱟᱠᱟ᱾ ᱪᱮᱫᱟᱜ ᱤᱧ ᱛᱷᱩᱝᱜᱽᱞᱤᱭᱟ? ᱩᱰᱤᱢ ᱪᱟᱞᱟᱠᱟ, ᱢᱟᱱᱮ ᱟᱞᱟᱝᱟᱜ ᱥᱮᱯᱴᱤ ᱵᱟᱠᱷᱨᱟ ᱯᱩᱨᱟᱹᱢ ᱵᱮᱵᱚᱥᱛᱷᱟ ᱠᱟᱜᱼᱟ ᱵᱟᱥᱮ? ᱟᱫᱚ ᱢᱟᱲᱟᱝ ᱨᱤᱧ ᱩᱭᱦᱟᱹᱨ ᱞᱮᱜᱼᱟ, ᱱᱚᱣᱟ ᱡᱟᱭᱜᱟ ᱜᱮ ᱴᱷᱤᱠᱟ ᱟᱞᱟᱝ ᱱᱚᱣᱟ ᱞᱟᱹᱜᱤᱫ ᱫᱚ᱾ ᱡᱟᱭᱜᱟ ᱟᱞᱟᱝ ᱵᱟᱠᱷᱨᱟ ᱫᱚ ᱴᱷᱤᱠᱟ᱾ ᱦᱳᱭ᱾ ᱦᱚᱸ, ᱤᱧ ᱞᱚᱜᱟᱜ ᱠᱟᱛᱷᱟ ᱞᱮᱠᱟᱛᱮ ᱵᱩᱡᱷᱟᱹᱣ᱾ ᱟᱫᱚ ᱪᱮᱫ ᱤᱧ ᱞᱟᱹᱭᱮᱜᱼᱟ? ᱟᱫᱚ ᱵᱟᱞᱟᱝ ᱵᱤᱞᱚᱢᱟ ᱵᱩᱡᱷᱟᱹᱣ᱾ ᱢᱤᱫ ᱫᱷᱟᱣ ᱢᱟᱱᱮ ᱯᱩᱭᱞᱩ ᱦᱟᱹᱲᱩᱵ ᱤᱧ ᱮᱛᱚᱦᱚᱵ ᱧᱚᱜ ᱞᱮᱜᱮ᱾ ᱦᱳᱭ᱾ ᱦᱳᱭ, ᱢᱟ ᱛᱚᱵᱮ᱾ ᱦᱳᱭ ᱛᱚᱵᱮ᱾ ᱵᱟᱦ, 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 ᱵᱟᱦ᱾ ᱞᱟᱡ ᱢᱟ ᱵᱟᱢ ᱠᱚᱢ ᱫᱟᱲᱮᱭᱟᱫᱟ, ᱢᱮᱱᱠᱷᱟᱱ ᱤᱧ ᱫᱚᱧ ᱯᱚᱴᱟᱣ ᱠᱮᱫᱮᱭᱟ᱾ ᱟᱢ ᱫᱚ ᱚᱠᱟᱛᱮ ᱱᱚᱰᱮ ᱫᱚᱢ ᱦᱮᱡ ᱮᱱᱟ ᱢᱟᱥᱮ? ᱟᱫᱚ ᱪᱮᱫ ᱵᱟᱹᱧ ᱦᱤᱡᱩᱜᱼᱟ? ᱱᱩᱭ ᱫᱚ ᱟᱢ ᱫᱟᱹᱭ ᱠᱟᱱᱟ? ᱟᱫᱚ ᱪᱮᱫ ᱟᱢ ᱫᱟᱹᱭ ᱞᱮᱠᱟᱢ ᱧᱮᱞᱮ ᱠᱟᱱᱟ ᱥᱮ ᱪᱮᱫ? ᱱᱩᱭ ᱟᱡ ᱫᱟᱹᱭ ᱠᱟᱱᱟᱢ ᱵᱟ? ᱦᱳᱭ᱾ ᱟᱡ ᱫᱟᱹᱭ ᱠᱟᱱᱟᱢ ᱵᱟ? ᱟᱢ ᱫᱚ ᱪᱟᱞᱟᱣ ᱦᱟᱛᱟᱲᱚᱜ ᱢᱮᱥᱮ ᱛᱟᱭᱚᱢ ᱛᱮ, ᱟᱞᱟᱝ ᱚᱱᱛᱮ ᱞᱟᱝ ᱪᱟᱞᱟᱜ, ᱫᱮᱞᱟ, ᱫᱮᱞᱟ᱾ ᱦᱟᱯᱮ ᱛᱤᱸᱜᱩ ᱞᱮᱱ ᱢᱮ᱾ ᱦᱮᱸ? ᱚᱠᱟᱛᱮᱢ ᱪᱟᱞᱟᱜ ᱠᱟᱱᱟ ᱚᱱᱛᱮ ᱫᱚ? ᱱᱚᱸᱰᱮ ᱫᱚ ᱩᱱᱤ ᱰᱤᱥᱴᱟᱵ ᱞᱟᱝᱟᱭ ᱵᱩᱡᱷᱟᱹᱣ, ᱚᱱᱛᱮ ᱞᱟᱝ ᱪᱟᱞᱟᱜᱼᱟ᱾ ᱰᱤᱥᱴᱟᱵ ᱞᱟᱝᱟᱭ? ᱦᱳᱭ᱾ ᱱᱩᱭᱟᱜ ᱠᱟᱛᱷᱟ ᱟᱸᱡᱚᱢ ᱯᱩᱨᱟᱹᱣ ᱞᱮᱢ᱾ ᱪᱮᱫ ᱠᱟᱛᱷᱟ? ᱪᱮᱫ ᱟᱡ ᱞᱟᱹᱭ ᱥᱟᱱᱟ ᱠᱟᱫᱮᱭᱟ ᱚᱱᱟ ᱟᱸᱡᱚᱢ ᱯᱩᱨᱟᱹᱣ ᱞᱮᱢ, ᱛᱟᱨᱯᱚᱨᱮ ᱟᱢ ᱫᱚ ᱚᱠᱟᱛᱮᱢ ᱦᱮᱡ ᱟᱠᱟᱱᱟ ᱞᱟᱹᱭ ᱢᱮᱥᱮ? ᱪᱮᱫᱟᱜ ᱵᱟᱹᱧ ᱦᱤᱡᱩᱜᱼᱟ? ᱦᱮᱸ? ᱪᱮᱫᱟᱜ ᱵᱟᱹᱧ ᱦᱤᱡᱩᱜᱼᱟ? ᱱᱩᱭ ᱟᱯᱮ ᱵᱤᱴᱤ ᱠᱟᱱᱟᱭ ᱵᱟ? ᱟᱫᱚ ᱚᱠᱟ ᱞᱮᱠᱟᱢ ᱧᱮᱞᱮ ᱠᱟᱱᱟ? ᱱᱩᱭ ᱠᱩᱲᱤᱴᱟ ᱵᱟᱭ ᱵᱮᱥᱟᱭ ᱵᱩᱡᱷᱟᱹᱣ᱾ ᱵᱟᱭ ᱵᱮᱥᱟ᱾ ᱱᱩᱭ ᱢᱟᱲᱟᱝ ᱨᱮ ᱵᱟᱞᱟᱝ ᱠᱟᱛᱷᱟᱜᱼᱟ, ᱪᱚᱞᱚ ᱚᱱᱛᱮ᱾ ᱵᱷᱟᱭᱨᱟᱞ ᱞᱟᱝᱟᱭ ᱦᱟᱸᱜ ᱱᱩᱭ᱾ ᱩᱱᱤ ᱠᱩᱲᱤ ᱵᱟᱭ ᱵᱮᱥᱟ ᱥᱮ ᱟᱢ ᱵᱟᱢ ᱵᱮᱥᱟ? ᱤᱧ ᱵᱟᱹᱧ ᱵᱮᱥᱟ? ᱪᱮᱫ ᱞᱟᱹᱭ ᱥᱟᱱᱟ? ᱪᱮᱫ ᱦᱚᱸ ᱞᱟᱹᱭ ᱵᱟᱝ ᱥᱟᱱᱟᱧ ᱠᱟᱱᱟ᱾ ᱦᱮᱸ᱾ ᱢᱟ ᱵᱤᱴᱤ ᱞᱟᱹᱭ ᱢᱮ᱾ ᱢᱮᱛᱟᱢ ᱠᱟᱹᱱᱟᱹᱧ ᱥᱮ ᱛᱤᱸᱜᱩᱱ ᱢᱮ, ᱪᱮᱫᱟᱜ ᱮᱢ ᱫᱟᱹᱲ ᱠᱟᱜᱼᱟ? ᱠᱩᱱᱟᱹᱢᱤ᱾ ᱤᱧ ᱫᱚ ᱪᱟᱞᱟᱣ ᱦᱚᱪᱚᱧ ᱢᱮ, ᱟᱞᱚᱢ ᱯᱟᱸᱡᱟ ᱵᱟᱲᱟᱧᱟ ᱤᱧ ᱫᱚ, ᱛᱮᱦᱮᱧ ᱫᱚ ᱜᱚᱡ ᱦᱚᱪᱚᱧ ᱢᱮ ᱤᱧ ᱫᱚ᱾ ᱪᱮᱫ ᱮᱢ ᱞᱟᱹᱭ ᱠᱮᱜᱼᱟ? ᱪᱮᱫ ᱚᱱᱠᱟ ᱪᱤᱠᱟᱹ ᱜᱚᱫ ᱮᱱᱟ? ᱜᱩᱡᱩᱜ ᱞᱟᱹᱜᱤᱫ ᱛᱮ ᱮᱢ ᱫᱟᱹᱲ ᱦᱮᱡ ᱜᱚᱫ ᱟᱠᱟᱱᱟ? ᱚᱠᱚᱭ ᱪᱮᱫ ᱠᱚ ᱞᱟᱹᱭ ᱟᱠᱟᱫ ᱢᱮᱭᱟ? ᱥᱮ ᱚᱲᱟᱜ ᱨᱮ ᱡᱚᱢᱟᱜ ᱪᱤᱞᱤ ᱵᱟᱠᱚ ᱮᱢᱟᱫ ᱢᱮᱭᱟ? ᱞᱟᱹᱭ ᱢᱮ ᱪᱮᱫ ᱪᱤᱠᱟᱹ ᱟᱠᱟᱱᱟ? ᱚᱲᱟᱜ ᱦᱚᱲ ᱠᱷᱟᱹᱛᱤᱨ ᱫᱚ ᱵᱟᱝᱜᱮ᱾ ᱟᱫᱚ ᱚᱠᱚᱭ ᱠᱷᱟᱹᱛᱤᱨᱮᱢ ᱜᱩᱡᱩᱜ ᱞᱟᱹᱜᱤᱫ? ᱤᱧ ᱢᱤᱫᱴᱤᱡ ᱠᱚᱲᱟᱧ ᱥᱤᱵᱤᱞᱟ ᱛᱟᱦᱮᱸᱫ, ᱢᱮᱱᱠᱷᱟᱱ ᱩᱱᱤ ᱤᱧ ᱫᱷᱳᱠᱟᱭ ᱮᱢᱟᱫᱤᱧᱟ᱾ ᱤᱧ ᱫᱚ ᱵᱟᱹᱧ ᱵᱟᱧᱪᱟᱜ ᱜᱮᱭᱟ᱾ ᱟᱪᱪᱷᱟ, ᱩᱱᱤ ᱠᱚᱲᱟ ᱠᱷᱟᱹᱛᱤᱨ ᱛᱟᱦᱞᱮ ᱟᱢᱟᱜ ᱡᱤᱵᱚᱱᱮᱢ ᱤᱫᱤ ᱞᱟᱹᱜᱤᱫ? ᱚᱲᱟᱜ ᱦᱚᱲᱟᱜ ᱠᱟᱛᱷᱟ ᱱᱟᱥᱮᱢ ᱩᱭᱦᱟᱹᱨ ᱠᱟᱜᱼᱟ ᱥᱮ? ᱢᱤᱫᱴᱤᱡ ᱠᱚᱲᱟ ᱠᱷᱟᱹᱛᱤᱨ ᱡᱤᱵᱚᱱᱮᱢ ᱤᱫᱤ ᱜᱚᱫ ᱞᱟᱹᱜᱤᱫ ᱫᱚ? ᱟᱪᱪᱷᱟ, ᱚᱱᱟ ᱪᱷᱟᱰᱚ, ᱞᱟᱹᱭ ᱢᱮᱥᱮ ᱚᱠᱟᱨᱮ ᱛᱟᱠᱚ ᱚᱲᱟᱜ? ᱟᱨ ᱪᱮᱫ ᱛᱟᱭ ᱧᱩᱛᱩᱢ? ᱧᱩᱛᱩᱢ ᱫᱚ ᱞᱮᱫᱨᱟ ᱞᱮᱫᱨᱟ ᱠᱚ ᱦᱚᱦᱚᱣᱟᱭᱟ᱾ ᱚᱲᱟᱜ ᱠᱚᱫᱚ ᱵᱟᱹᱧ ᱵᱟᱲᱟᱭᱟ᱾ ᱢᱮᱱᱠᱷᱟᱱ ᱩᱱᱤ ᱫᱤᱱ ᱜᱮ ᱚᱱᱟ ᱵᱟᱣᱨᱟ ᱵᱩᱲᱦᱤ ᱦᱤᱡᱩᱜᱼᱟᱭ ᱢᱚᱨᱱᱤᱝ ᱣᱟᱠ᱾ ᱪᱮᱫᱟᱜ ᱥᱮ ᱞᱟᱡ ᱛᱟᱭ ᱚᱰᱚᱠ ᱜᱮᱭᱟ ᱥᱮ, ᱚᱱᱟ ᱠᱷᱟᱹᱛᱤᱨ ᱩᱱᱤ ᱫᱚ ᱥᱤᱧ ᱧᱤᱫᱟᱹ ᱮᱠᱥᱟᱨᱥᱟᱭᱤᱡ ᱟᱭ᱾ ᱢᱮᱱᱠᱷᱟᱱ ᱡᱚᱛᱚ ᱮᱠᱥᱟᱨᱥᱟᱭᱤᱡ ᱨᱮᱦᱚᱸ ᱞᱟᱡ ᱛᱟᱭ ᱢᱟ ᱤᱱᱠᱟᱹ ᱜᱤᱧ ᱧᱮᱞᱟ᱾ ᱚᱱᱟ ᱨᱟᱹᱜᱤ ᱛᱮ ᱢᱤᱫ ᱫᱤᱱ ᱰᱚᱵᱨᱩ ᱞᱟᱹᱜᱤᱫ ᱤᱧ ᱦᱚᱦᱚ ᱟᱫᱮᱭᱟ ᱟᱨ ᱵᱟᱨ ᱡᱚᱠᱷᱟ ᱨᱩᱣᱟᱹ ᱛᱟᱭᱟ᱾ ᱤᱱ ᱦᱤᱞᱳᱜ ᱠᱷᱚᱱ ᱜᱮ ᱵᱨᱮᱠᱚᱯ ᱜᱮᱭᱟᱭ᱾ ᱟᱪᱪᱷᱟ, ᱦᱳᱭ, ᱴᱷᱤᱠ ᱜᱮᱭᱟ, ᱟᱞᱚᱢ ᱨᱟᱜᱟ, ᱟᱞᱚᱢ ᱨᱟᱜᱟ᱾ ᱤᱧ ᱫᱚ ᱵᱟᱹᱧ ᱵᱟᱧᱪᱟᱜ ᱜᱮᱭᱟ᱾ ᱜᱚᱡ ᱠᱟᱛᱮ ᱫᱚ ᱡᱷᱚᱛᱚᱱᱟᱜ ᱫᱚ ᱵᱟᱭ ᱴᱷᱤᱠᱚᱜᱼᱟ, ᱠᱟᱛᱷᱟ ᱵᱩᱡᱷᱟᱹᱣ ᱢᱮ᱾ ᱡᱷᱚᱛᱚ ᱯᱨᱚᱵᱞᱮᱢ ᱥᱚᱞᱵᱷ ᱦᱩᱭᱩᱜᱼᱟ, ᱦᱮᱞᱟ, ᱟᱞᱚᱢ ᱨᱟᱜᱟ, ᱛᱷᱤᱨᱚᱜ ᱢᱮ᱾ ᱪᱚᱞᱚ, ᱪᱚᱞᱚ, ᱚᱲᱟᱜ ᱞᱟᱝ ᱨᱩᱣᱟᱹᱲ ᱞᱮᱱ ᱜᱮ᱾ ᱩᱱᱤᱭᱟᱜ ᱠᱟᱛᱷᱟ ᱫᱚ ᱱᱟᱜ ᱤᱧᱤᱧ ᱵᱩᱡᱷᱟᱹᱣᱟ᱾ ᱪᱚᱞᱚ᱾ ᱡᱚᱛᱚᱱᱟᱜ ᱛᱚᱵᱮᱢ ᱟᱸᱡᱚᱢ ᱪᱟᱵᱟ ᱠᱟᱜᱼᱟ ᱵᱟ? ᱟᱫᱚ? ᱡᱚᱛᱚ ᱞᱟᱹᱭ ᱦᱩᱭ ᱠᱟᱜᱼᱟ᱾ ᱡᱚᱛᱚᱱᱟᱜ ᱤᱧ ᱵᱟᱰᱟᱭ ᱟᱠᱟᱜᱼᱟ᱾ ᱟᱫᱚ ᱡᱚᱛᱚᱱᱟᱜ ᱮᱢ ᱟᱸᱡᱚᱢ ᱠᱮᱜᱼᱟ, ᱡᱚᱛᱚᱱᱟᱜ ᱮᱢ ᱵᱟᱲᱟᱭ ᱠᱟᱜᱼᱟ, ᱟᱫᱚ ᱪᱮᱫ ᱪᱤᱠᱟᱹᱭᱟ? ᱤᱧᱟᱜ ᱠᱟᱹᱢᱤ ᱫᱚ ᱟᱫᱚ ᱪᱮᱫ? ᱟᱨ ᱢᱟ ᱵᱟᱹᱱᱩᱜ ᱛᱤᱧ ᱠᱟᱹᱢᱤ᱾ ᱟᱫᱚ ᱠᱟᱹᱢᱤ ᱜᱮ ᱵᱟᱹᱱᱩᱜ ᱛᱤᱧᱟ, ᱡᱚᱛᱚᱱᱟᱜ ᱮᱢ ᱵᱟᱲᱟᱭᱟ᱾ ᱠᱟᱹᱢᱤ ᱵᱟᱹᱪᱩᱜ ᱛᱟᱢ ᱨᱮᱦᱚᱸ ᱱᱚᱰᱮ ᱛᱟᱦᱮᱸ ᱦᱟᱛᱟᱲᱚᱜ ᱢᱮ᱾ ᱪᱤᱠᱟᱹᱭᱟᱹᱧ ᱱᱚᱰᱮ ᱫᱚ? ᱚᱠᱟᱛᱮᱢ ᱫᱟᱹᱲ ᱜᱚᱫᱮᱜᱼᱟ? ᱦᱮᱸ? ᱚᱠᱟᱛᱮ? ᱤᱧᱟᱜ ᱠᱟᱹᱢᱤ ᱜᱮ ᱵᱟᱹᱱᱩᱜᱼᱟ ᱱᱚᱰᱮ᱾ ᱱᱚᱛᱮ ᱦᱤᱡᱩᱜ ᱢᱮ, ᱛᱟᱞᱟ ᱨᱮ ᱪᱟᱞᱟᱭ ᱢᱮ᱾ ᱪᱤᱠᱟᱹᱧ ᱞᱟᱹᱜᱤᱫ? ᱵᱟᱵᱟ᱾ ᱵᱟᱝᱟ, ᱟᱢ ᱥᱟᱞᱟᱜ ᱫᱚ ᱱᱤᱛ ᱫᱚ ᱟᱫᱚ ᱵᱟᱹᱧ ᱫᱩᱞᱟᱹᱲ ᱫᱟ᱾ ᱱᱤᱛᱚᱜ ᱵᱟᱢ ᱫᱩᱞᱟᱹᱲ ᱨᱮᱦᱚᱸ, ᱟᱢ ᱱᱚᱰᱮ ᱠᱷᱚᱱ ᱯᱩᱪᱩᱡᱚᱜ ᱵᱟᱨ ᱦᱚᱲ ᱥᱟᱞᱟᱜ ᱫᱚ ᱵᱟᱹᱧ ᱫᱩᱞᱟᱹᱲ ᱫᱟ᱾ ᱵᱟᱹᱞᱤᱧ ᱫᱩᱞᱟᱹᱲᱟ ᱟᱹᱞᱤᱧ ᱦᱚᱸ ᱟᱢ ᱥᱟᱞᱟᱜ ᱫᱚ᱾ ᱟᱫᱚ ᱪᱮᱫᱟᱜ ᱵᱤᱱ ᱜᱚᱦᱚᱲ ᱫᱟᱲᱮᱭᱟᱜ ᱠᱟᱱᱟ? ᱪᱮᱫᱟᱜ ᱵᱤᱱ ᱜᱚᱦᱚᱲ ᱠᱟᱱᱟ? ᱦᱳᱭ? ᱞᱟᱹᱭ ᱟᱢᱟᱞᱤᱧ ᱦᱟᱸᱜ ᱦᱟᱯᱮ᱾ ᱪᱮᱫᱟᱜ? ᱟᱞᱚᱵᱤᱱ ᱞᱟᱹᱭᱟ᱾ ᱟᱨ ᱚᱠᱟᱛᱮᱢ ᱪᱟᱞᱟᱜ ᱠᱟᱱᱟ? ᱟᱫᱚ ᱪᱟᱞᱟᱣ ᱦᱚᱪᱚᱧ ᱵᱤᱱ᱾ ᱦᱮᱸ, ᱟᱲᱟᱜ᱾ ᱚᱠᱟᱛᱮᱢ ᱪᱟᱞᱟᱜ ᱠᱟᱱᱟ? ᱪᱤᱠᱟᱹᱧ ᱠᱟᱱᱟ, ᱯᱩᱪᱩᱡ ᱜᱚᱫᱚᱜ ᱠᱟᱱᱟᱢ ᱱᱚᱰᱮ᱾ ᱦᱮᱸ? ᱪᱤᱠᱟᱹᱧ ᱠᱟᱱᱟ? बड़े खतरनाक लोग हैं। ᱛᱷᱤᱨᱚᱜ ᱢᱮ᱾ ᱪᱮᱫ ᱤᱧ ᱛᱷᱤᱨᱚᱜᱼᱟ? ᱵᱟᱝᱟ, ᱵᱟᱝᱟ, ᱪᱮᱫ ᱞᱤᱧ ᱛᱷᱤᱨᱚᱜᱼᱟ? ᱵᱟᱝᱟ, ᱟᱹᱵᱤᱱ ᱥᱟᱞᱟᱜ ᱥᱟᱹᱜᱟᱹᱭ ᱪᱮᱫ? ᱟᱹᱵᱤᱱ ᱡᱮ ᱱᱚᱰᱮ ᱵᱤᱱ ᱜᱷᱮᱨᱟᱣ ᱵᱟᱲᱟᱧ ᱠᱟᱱᱟ ᱢᱟᱥᱮ? ᱤᱧ ᱚᱠᱟ ᱞᱮᱠᱟᱢ ᱧᱮᱞᱤᱧ ᱠᱟᱱᱟ? ᱦᱮᱸ? ᱤᱧ ᱚᱠᱚᱭ ᱞᱮᱠᱟᱢ ᱧᱮᱞᱤᱧ ᱠᱟᱱᱟ? ᱟᱢ ᱫᱚ ᱢᱤᱫᱴᱟᱝ ᱵᱟᱹᱦᱩ ᱠᱩᱲᱤ ᱞᱮᱠᱟᱧ ᱧᱮᱞᱮᱫ᱾ ᱦᱳᱭ, ᱵᱟᱹᱦᱩ ᱠᱩᱲᱤ ᱜᱮ ᱠᱟᱱᱟ᱾ ᱟᱨ ᱱᱩᱭ ᱢᱤᱫᱴᱟᱝ ᱯᱷᱟᱞᱛᱩ ᱛᱟᱢᱤᱞᱱᱟᱰᱩ ᱠᱟᱹᱢᱤ ᱠᱚᱲᱟ ᱞᱮᱠᱟᱧ ᱧᱮᱞᱮᱫ᱾ ᱤᱧ ᱱᱚᱣᱟ ᱛᱟᱢᱤᱞᱱᱟᱰᱩ ᱫᱚ ᱪᱟᱞᱟᱜ ᱜᱮᱭᱟ, ᱤᱧ ᱡᱟᱶᱟᱭ ᱠᱟᱱᱟ ᱩᱱᱤ ᱫᱚ᱾ ᱟᱢ ᱡᱟᱶᱟᱭ? ᱦᱳᱭ᱾ ᱯᱷᱟᱞᱛᱩ᱾ ᱯᱷᱟᱞᱛᱩ ᱢᱮᱛᱟᱭᱟ᱾ ᱡᱟᱦᱟᱸᱭ ᱩᱱᱤ ᱫᱟᱫᱟ ᱠᱟᱹᱱᱟᱹᱧ᱾ ᱤᱧᱮᱢ ᱴᱷᱤᱠᱟᱹᱧ ᱠᱟᱱᱟ? ᱦᱮᱸ᱾ ᱤᱧ ᱫᱚ ᱟᱡ ᱦᱤᱞᱤ ᱠᱟᱹᱱᱟᱹᱧ᱾ ᱥᱟᱵᱮ ᱢᱮ᱾ ᱚᱠᱚᱭ? ᱤᱧ ᱠᱩᱲᱤ ᱜᱚᱡᱮᱢ ᱫᱟᱹᱲ ᱦᱚᱪᱚ ᱠᱮᱫᱟ ᱫᱚ ᱟᱢ ᱠᱟᱱᱟᱢ ᱥᱮ? ᱦᱟᱱᱮ ᱩᱱᱤ ᱤᱨᱤᱞ ᱢᱮ ᱠᱩᱲᱤ ᱠᱟᱱᱟᱭ᱾ ᱦᱳᱭ, ᱵᱟᱨᱭᱟ ᱵᱟᱨᱭᱟ᱾ ᱩᱱᱠᱤᱱ ᱫᱚ ᱤᱧ ᱨᱤᱱ ᱤᱨᱤᱞ ᱠᱩᱲᱤ ᱠᱟᱱᱟ ᱠᱤᱱ᱾ ᱟᱨ ᱟᱢ ᱫᱚ ᱛᱚᱵᱮ ᱟᱹᱠᱤᱱ ᱨᱮᱱ ᱫᱟᱫᱟ ᱠᱟᱱᱟᱢ? ᱫᱟᱫᱟ ᱠᱟᱱᱟᱭ᱾ ᱦᱮᱸ? ᱦᱮᱸ? ᱫᱟᱫᱟ᱾ ᱵᱚᱫᱢᱟᱥ ᱥᱟᱲᱟ᱾ ᱥᱟᱵ ᱦᱟᱯᱮ, ᱦᱟᱯᱮ, ᱦᱟᱯᱮ᱾ ᱠᱩᱱᱟᱹᱢᱤ ᱟᱨ ᱥᱳᱢᱵᱟᱨᱤ ᱟᱡ ᱫᱟᱫᱟ ᱠᱟᱱᱟᱢ ᱟᱢ? ᱦᱳᱭ, ᱤᱧ ᱫᱚ ᱟᱹᱠᱤᱱ ᱩᱱᱤ ᱩᱛᱟᱹᱨ ᱜᱮ᱾ ᱩᱱᱠᱤᱱ ᱢᱟ ᱥᱮᱸᱜᱮᱞ ᱞᱮᱠᱟ ᱪᱚᱨᱚᱠ ᱠᱤᱱ ᱧᱮᱞᱚᱜ ᱠᱟᱱᱟ, ᱟᱢ ᱫᱚ ᱪᱤᱠᱟᱹᱛᱮ ᱰᱷᱚᱸᱰ ᱞᱮᱠᱟᱢ ᱧᱮᱞᱚᱜ ᱠᱟᱱᱟ? ᱡᱟᱦᱟᱸ ᱞᱮᱠᱟ ᱜᱤᱧ ᱧᱮᱞᱮᱱ, ᱟᱡ ᱫᱟᱫᱟ ᱠᱟᱱᱟ ᱛᱚ᱾ ᱤᱧ ᱢᱤᱥᱨᱟ ᱠᱟᱱᱟ ᱠᱤᱱ᱾ ᱥᱟᱹᱨᱤ, ᱟᱯᱮ ᱩᱱᱟᱹᱜ ᱠᱟᱛᱷᱟ ᱫᱚ ᱵᱟᱝ, ᱟᱢ ᱫᱚ᱾ ᱟᱯᱮ, ᱵᱚᱫᱢᱟᱥ᱾ ᱟᱯᱮ, ᱠᱟᱛᱷᱟ ᱟᱸᱡᱚᱢ ᱢᱮ᱾ ᱫᱩᱞᱟᱹᱲ ᱠᱟᱛᱮ ᱦᱚᱲ ᱫᱷᱳᱠᱟᱢ ᱮᱢᱟ ᱠᱚᱣᱟ᱾ ᱫᱷᱳᱠᱟᱢ ᱮᱢᱟ᱾ ᱟᱢ ᱵᱚᱫᱢᱟᱥ ᱠᱷᱟᱹᱛᱤᱨ ᱤᱧᱤᱡ ᱢᱤᱥᱨᱟᱧ ᱯᱟᱹᱥᱤ ᱜᱩᱡᱩᱜ ᱫᱟᱹᱲ ᱞᱮᱭᱟᱭ᱾ ᱟᱢ ᱥᱮ ᱟᱨ ᱚᱠᱚᱭ? ᱤᱧ ᱫᱚ ᱵᱟᱹᱧ ᱵᱟᱲᱟᱭᱟ ᱚᱱᱟ ᱠᱚ᱾ ᱦᱮᱸ᱾ ᱱᱩᱠᱤᱱ ᱜᱮ, ᱱᱩᱠᱤᱱ ᱵᱟᱝ ᱪᱤᱱᱦᱟᱹᱣ ᱠᱟᱜ ᱠᱤᱱᱟ? ᱱᱩᱠᱤᱱ? ᱦᱮᱸ? ᱵᱟᱝᱟ, ᱛᱤᱥ ᱦᱚᱸ ᱵᱟᱹᱧ ᱧᱮᱞ ᱠᱟᱜ ᱠᱤᱱᱟ᱾ ᱤᱧ ᱫᱚ ᱵᱟᱝ ᱠᱟᱹᱱᱟᱹᱧ᱾ ᱱᱩᱭᱮᱢ ᱫᱩᱞᱟᱹᱲ ᱠᱮᱫᱮ, ᱤᱱᱟᱹ ᱯᱚᱨᱮ ᱱᱩᱭ ᱠᱟᱱᱟᱭ᱾ ᱱᱩᱭ ᱜᱮ, ᱱᱩᱭ ᱜᱮ, ᱱᱩᱭ ᱜᱮ, ᱱᱩᱭ ᱜᱮ᱾ ᱵᱟᱵᱚᱱ ᱟᱲᱟᱜᱮᱭᱟ᱾ ᱦᱩᱭᱱᱟ, ᱦᱩᱭᱱᱟ᱾ ᱵᱟᱭ ᱧᱮᱞ ᱛᱟᱯᱮ᱾ ᱞᱟᱡ ᱠᱷᱟᱹᱛᱤᱨ ᱜᱮᱛᱚ ᱤᱧ ᱥᱟᱞᱟᱜ ᱢᱟᱢ ᱵᱨᱮᱠᱚᱯ ᱟᱠᱟᱫ᱾ ᱛᱮᱦᱮᱧ ᱫᱚ ᱟᱢ ᱡᱤᱣᱤ ᱛᱮᱢᱟ ᱪᱤᱨᱟᱹ ᱢᱮᱭᱟ, ᱵᱟᱢ ᱪᱤᱱᱦᱟᱹᱣ ᱠᱟᱫᱤᱧᱟ ᱤᱧ ᱚᱠᱚᱭ ᱠᱟᱹᱱᱟᱹᱧ᱾ ᱠᱩᱴᱟᱹᱢ ᱜᱚᱡᱮ ᱜᱤᱭᱟᱹᱧ ᱤᱧ ᱫᱚ ᱱᱩᱭ᱾ ᱠᱩᱴᱟᱹᱢ ᱜᱚᱡ ᱩᱛᱟᱹᱨ ᱜᱤᱭᱟᱹᱧ᱾ ᱪᱮᱫ ᱮ ᱫᱚᱥ ᱠᱮᱫᱟ ᱤᱧ ᱡᱟᱶᱟᱭ? ᱛᱟᱢᱤᱞᱱᱟᱰᱩ ᱠᱟᱹᱢᱤ ᱠᱚᱲᱟ᱾ ᱩᱰᱤ ᱵᱤᱫᱷᱩᱣᱟᱹ ᱠᱚᱲᱟ ᱠᱟᱱᱟᱭ ᱱᱩᱭ ᱫᱚ᱾ ᱦᱟᱱᱮ ᱦᱤᱞᱳᱜ ᱯᱩᱭᱞᱩ ᱧᱟᱯᱟᱢ ᱦᱤᱞᱳᱜ ᱚᱠᱟ ᱞᱮᱠᱟ ᱤᱧ ᱧᱮᱞᱛᱮ ᱩᱞᱤ ᱫᱟᱜ ᱠᱚ ᱡᱚᱨᱚ ᱵᱟᱲᱟ ᱜᱚᱫ ᱠᱮᱫ, ᱤᱥᱤᱲ ᱵᱟᱲᱟ ᱜᱚᱫ ᱠᱮᱫ᱾ ᱥᱚᱯᱷᱚᱨ ᱡᱚᱢ ᱠᱟᱛᱮ ᱢᱚᱪᱟ ᱠᱚᱨᱮ ᱞᱟᱝ ᱛᱷᱩ ᱟᱢᱟ ᱱᱟᱜ, ᱵᱩᱡᱷᱟᱹᱣ ᱜᱚᱫᱟ ᱩᱱ ᱥᱚᱢᱚᱭ᱾ ᱟᱫᱚᱢ ᱛᱷᱩ ᱩᱛᱟᱹᱨᱟᱹᱧᱟ ᱵᱟ, ᱥᱚᱯᱷᱚᱨ ᱡᱚᱢ᱾ ᱛᱷᱩ ᱥᱟᱱᱟᱭᱮᱫ ᱯᱮ ᱠᱷᱟᱱ ᱫᱚ ᱛᱷᱩᱧ ᱯᱮ, ᱟᱫᱚ ᱪᱮᱫ ᱤᱧ ᱪᱤᱠᱟᱹ ᱫᱟᱲᱮᱭᱟᱜᱼᱟ? ᱜᱚᱴᱟ ᱯᱮ ᱥᱟᱵ ᱠᱩᱠᱩᱡ ᱪᱟᱵᱟ ᱠᱟᱹᱫᱤᱧᱟ, ᱪᱮᱫ ᱦᱚᱸ ᱵᱟᱹᱧ ᱪᱤᱠᱟᱹ ᱫᱟᱲᱮᱭᱟᱜᱼᱟ ᱤᱧ ᱫᱚ ᱱᱤᱛᱚᱜ ᱫᱚ᱾